ᱡᱮ ᱡᱚᱦᱟᱨ᱾ ᱱᱚᱜᱼᱚᱭ ᱛᱮᱦᱮᱧ ᱦᱟᱸᱜ ᱜᱚᱢᱠᱮ ᱞᱚᱵᱟ ᱢᱩᱨᱢᱩ ᱥᱟᱶ ᱫᱩᱲᱩᱵ ᱧᱟᱯᱟᱢ ᱦᱩᱭ ᱠᱟᱱᱟ᱾ ᱟᱫᱚ ᱛᱮᱦᱮᱧ ᱫᱚ ᱦᱟᱸᱜ ᱦᱟᱺᱰᱤ ᱵᱟᱠᱷᱨᱟ ᱛᱮ ᱦᱟᱸᱜ ᱠᱟᱹᱴᱤᱡ ᱜᱟᱞᱢᱟᱨᱟᱣ ᱦᱩᱭᱩᱜ ᱞᱟᱹᱜᱤᱫᱼᱟ᱾ ᱟᱫᱚ ᱜᱚᱢᱠᱮ, ᱱᱚᱜᱼᱚᱭ ᱟᱵᱚ ᱢᱟ ᱵᱚᱸᱜᱟ ᱵᱩᱨᱩ ᱨᱮ ᱦᱟᱺᱰᱤ ᱪᱷᱟᱲᱟ ᱪᱮᱫ ᱦᱚᱸ ᱵᱟᱝ ᱜᱟᱱᱚᱜᱼᱟ᱾ ᱟᱨ ᱱᱚᱣᱟ ᱜᱮ ᱟᱵᱚ ᱦᱟᱯᱲᱟᱢ ᱠᱚ ᱪᱚᱰᱚᱨ ᱥᱮ ᱵᱚᱸᱜᱟ ᱵᱩᱨᱩ ᱨᱮ ᱦᱟᱺᱰᱤ ᱜᱮᱵᱚᱱ ᱞᱟᱜᱟᱣᱮᱫᱼᱟ᱾ ᱟᱨ ᱫᱤᱥᱚᱢ ᱨᱮ ᱦᱟᱺᱰᱤ ᱢᱟ ᱦᱟᱸᱜ ᱵᱚᱱᱫᱚ ᱦᱟᱸᱜ ᱠᱚ ᱞᱟᱹᱭᱮᱫ ᱛᱟᱵᱚᱱᱟ᱾ ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱪᱤᱱᱛᱟᱹ ᱵᱷᱟᱵᱽᱱᱟᱭᱮᱫ ᱛᱟᱵᱚᱱᱟ? ᱦᱮᱸ, ᱡᱚᱦᱟᱨ᱾ ᱟᱫᱚ ᱵᱷᱚᱨᱚᱛ ᱵᱟᱹᱵᱩ, ᱢᱟ ᱟᱹᱰᱤ ᱱᱟᱯᱟᱭ ᱠᱟᱛᱷᱟᱢ ᱥᱟᱵ ᱨᱟᱠᱟᱵ ᱟᱠᱟᱫᱟ ᱦᱟᱸᱜ, ᱟᱞᱟᱝ ᱞᱟᱝ ᱜᱟᱞᱢᱟᱨᱟᱣᱟ᱾ ᱟᱪᱪᱷᱟ᱾ ᱟᱨ ᱟᱞᱟᱝᱟᱜ ᱱᱚᱣᱟ ᱜᱟᱞᱢᱟᱨᱟᱣ ᱡᱟᱦᱟᱸᱭ ᱠᱚ ᱟᱸᱡᱚᱢ ᱮᱫᱟ, ᱫᱮᱥ ᱫᱤᱥᱚᱢ ᱨᱮᱱ ᱟᱭᱳᱼᱵᱟᱵᱟ ᱠᱚ, ᱵᱚᱭᱦᱟ ᱵᱚᱦᱤᱱ ᱠᱚ, ᱢᱟ ᱩᱱᱠᱩ ᱠᱚᱦᱚᱸ ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱟᱵᱚ ᱡᱟᱦᱟᱸ ᱠᱟᱛᱷᱟᱢ ᱥᱟᱵ ᱨᱟᱠᱟᱵ ᱟᱠᱟᱫᱟ, ᱢᱟᱱᱮ ᱟᱵᱚ ᱥᱟᱱᱛᱟᱲ ᱥᱚᱢᱟᱡᱽ ᱨᱮᱱᱟᱜ ᱱᱚᱣᱟ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱧᱩᱢᱟᱱᱟᱜ ᱞᱟᱹᱠᱛᱤᱭᱟᱱᱟᱜ ᱡᱤᱱᱤᱥ ᱠᱟᱱᱟ᱾ ᱟᱨ ᱵᱟᱠᱷᱟᱱ ᱟᱵᱚᱣᱟᱜ ᱥᱟᱶᱛᱟ ᱞᱟᱦᱟᱱᱛᱤ ᱨᱮᱱᱟᱜ ᱢᱤᱫᱴᱟᱝ ᱵᱟᱹᱭᱨᱤ ᱠᱟᱱᱟᱭ᱾ ᱟᱵᱚ ᱜᱮᱵᱚᱱ ᱞᱟᱹᱭᱫᱟ ᱚᱱᱠᱟ᱾ ᱦᱮᱸ᱾ ᱟᱫᱚ ᱛᱟᱦᱚᱞᱮ ᱱᱚᱣᱟ ᱦᱟᱺᱰᱤ ᱵᱟᱠᱷᱨᱟ ᱛᱮ ᱛᱷᱩᱛᱤ ᱦᱩᱭᱩᱜ ᱠᱷᱟᱱ, ᱯᱳᱭᱞᱳ ᱵᱟᱰᱟᱭ ᱦᱩᱭᱩᱜᱼᱟ ᱦᱟᱺᱰᱤ ᱫᱚ ᱪᱮᱫ ᱠᱟᱱᱟ ᱟᱨ ᱚᱠᱟ ᱠᱷᱚᱱ ᱮᱛᱚᱦᱚᱵ ᱮᱱᱟ᱾ ᱟᱪᱪᱷᱟ᱾ ᱟᱫᱚ ᱱᱟᱦᱟᱜ ᱠᱷᱟᱴᱚ ᱢᱟᱪᱷᱟ ᱛᱤᱧ ᱞᱟᱹᱭ ᱛᱟᱞᱟᱝᱟ ᱡᱮ ᱥᱮᱫᱟᱭ ᱡᱚᱠᱷᱚᱱ ᱱᱚᱣᱟ ᱢᱚᱧᱪᱚᱯᱩᱨᱤ ᱨᱮ ᱢᱟᱹᱱᱢᱤ ᱵᱟᱠᱚ ᱛᱟᱦᱮᱸ ᱠᱟᱱᱟ, ᱴᱷᱟᱹᱠᱩᱨᱮ ᱥᱤᱨᱡᱟᱹᱣᱮᱫ ᱵᱚᱱᱟ ᱢᱟᱹᱱᱢᱤ᱾ ᱟᱫᱚ ᱯᱳᱭᱞᱳ ᱫᱚᱠᱤᱱ ᱛᱟᱦᱮᱸ ᱠᱟᱱᱟ ᱵᱟᱨᱭᱟ ᱦᱟᱸᱥᱦᱟᱸᱥᱤᱞ ᱪᱮᱬᱮ ᱠᱷᱚᱱ ᱡᱚᱱᱢᱚ ᱢᱟᱹᱱᱢᱤ, ᱯᱤᱞᱪᱩ ᱦᱟᱲᱟᱢ ᱯᱤᱞᱪᱩ ᱵᱩᱲᱦᱤ᱾ ᱟᱪᱪᱷᱟ᱾ ᱟᱫᱚ ᱯᱤᱞᱪᱩ ᱦᱟᱲᱟᱢ ᱯᱤᱞᱪᱩ ᱵᱩᱲᱦᱤ ᱢᱤᱫ ᱮᱸᱜᱟᱛ ᱢᱤᱫ ᱟᱯᱟᱛ, ᱢᱟᱱᱮ ᱦᱟᱸᱥᱦᱟᱸᱥᱤᱞ ᱪᱮᱬᱮ ᱦᱚᱯᱚᱱ ᱠᱟᱱ ᱠᱷᱟᱹᱛᱤᱨ ᱠᱤᱱ, ᱩᱱᱠᱤᱱ ᱫᱚ ᱵᱚᱭᱦᱟ ᱠᱟᱱᱟ ᱠᱤᱱ᱾ ᱦᱳᱭ᱾ ᱛᱟᱦᱚᱞᱮ ᱞᱤᱴᱟᱹ ᱜᱚᱸᱥᱟᱭ ᱮ ᱢᱮᱱᱫᱟ, ᱠᱚᱲᱟ ᱠᱩᱲᱤ ᱵᱟᱯᱞᱟ ᱵᱟᱝ ᱵᱟᱯᱞᱟ ᱦᱩᱭ ᱞᱮᱱᱠᱷᱟᱱ ᱢᱟᱹᱱᱢᱤ ᱛᱚ ᱵᱟᱠᱚ ᱵᱟᱹᱰᱚᱜᱼᱟ᱾ ᱛᱟᱦᱚᱞᱮ ᱱᱩᱠᱤᱱ ᱫᱚ ᱵᱚᱭᱦᱟ ᱠᱟᱱ ᱨᱮᱦᱚᱸ ᱠᱤᱱ ᱵᱟᱯᱞᱟ ᱦᱩᱭᱩᱜᱼᱟ᱾ ᱟᱫᱚ ᱵᱚᱭᱦᱟ ᱥᱟᱹᱜᱟᱹᱭ ᱢᱤᱫᱴᱟᱝ ᱠᱟᱱᱟ ᱟᱨ ᱵᱟᱯᱞᱟ ᱥᱟᱹᱜᱟᱹᱭ ᱢᱤᱫᱴᱟᱝ ᱠᱟᱱᱟ᱾ ᱛᱚ ᱫᱷᱟᱹᱨᱛᱤ ᱨᱮ ᱢᱟᱹᱱᱢᱤ ᱜᱮ ᱵᱟᱹᱱᱩᱜ ᱠᱚᱣᱟ, ᱩᱱᱠᱤᱱ ᱵᱚᱭᱦᱟ ᱜᱮ ᱱᱟᱦᱟᱜ ᱠᱚ ᱵᱟᱯᱞᱟ ᱦᱚᱪᱚ ᱠᱤᱱᱟ᱾ ᱛᱟᱦᱚᱞᱮ ᱱᱚᱣᱟ ᱢᱟ ᱟᱹᱰᱤ ᱟᱸᱴ ᱠᱟᱛᱷᱟ ᱠᱟᱱᱟ᱾ ᱵᱟᱯᱞᱟ ᱢᱟᱱᱮ ᱛᱚ ᱞᱟᱡᱟᱣ ᱯᱟᱠᱟᱲ ᱨᱮᱱᱟᱜ ᱠᱟᱛᱷᱟ ᱠᱟᱱᱟ ᱥᱮ? ᱦᱮᱸ, ᱦᱮᱸ, ᱦᱮᱸ᱾ ᱚᱱᱟ ᱥᱟᱹᱜᱟᱹᱭ ᱵᱷᱮᱜᱟᱨᱚᱜᱼᱟ᱾ ᱛᱟᱦᱚᱞᱮ ᱩᱱᱨᱮ ᱪᱟᱹᱨᱤ ᱢᱟᱞᱟ ᱠᱚ ᱜᱚᱴᱟ ᱠᱮᱫᱟ ᱜᱟᱞᱢᱟᱨᱟᱣ ᱠᱟᱛᱮ, ᱡᱮ ᱪᱮᱫ ᱞᱮᱠᱟᱨᱮ ᱱᱩᱠᱤᱱ ᱵᱚᱭᱦᱟ ᱵᱚᱱ ᱵᱟᱯᱞᱟ ᱦᱚᱪᱚ ᱠᱤᱱᱟ᱾ ᱟᱪᱪᱷᱟ᱾ ᱵᱚᱭᱦᱟ ᱠᱟᱱ ᱫᱚᱠᱤᱱ, ᱪᱤᱠᱟᱹ ᱛᱮᱵᱚᱱ ᱵᱟᱯᱞᱟ ᱦᱚᱪᱚ ᱠᱤᱱᱟ? ᱟᱫᱚ ᱩᱱᱨᱮ ᱥᱮᱨᱢᱟ ᱨᱮᱢᱟ ᱟᱢᱫᱟ ᱵᱚᱸᱜᱟ ᱢᱮᱱᱟᱜ ᱠᱚᱣᱟ᱾ ᱢᱤᱫᱴᱟᱝ ᱵᱚᱸᱜᱟᱭ ᱞᱟᱹᱭᱫᱟᱭ, ᱤᱧ ᱩᱱᱠᱤᱱᱤᱧ ᱵᱟᱯᱞᱟ ᱦᱚᱪᱚ ᱠᱤᱱᱟ᱾ ᱪᱮᱫ ᱞᱮᱠᱟᱛᱮᱢ ᱵᱟᱯᱞᱟ ᱦᱚᱪᱚ ᱠᱤᱱᱟ? ᱩᱱᱠᱤᱱᱟᱜ ᱢᱚᱱᱮ ᱡᱤᱣᱤᱧ ᱵᱩᱞ ᱛᱟᱹᱠᱤᱱᱟ᱾ ᱡᱟᱦᱟᱸ ᱥᱚᱛᱤ ᱨᱮᱱᱟᱜ ᱡᱟᱦᱟᱸ ᱩᱭᱦᱟᱹᱨ, ᱡᱟᱦᱟᱸ ᱢᱟᱹᱱ, ᱡᱟᱦᱟᱸ ᱢᱚᱦᱚᱛ, ᱚᱱᱟᱧ ᱢᱟᱱᱮᱧ ᱜᱟᱭᱞᱳ ᱥᱟᱭᱞᱳᱭ ᱛᱟᱹᱠᱤᱱᱟ᱾ ᱟᱪᱪᱷᱟ᱾ ᱟᱫᱚ ᱠᱚ ᱞᱟᱹᱭᱟ, "ᱟᱹᱰᱤ ᱱᱟᱯᱟᱭ ᱠᱟᱛᱷᱟ, ᱪᱮᱫ ᱞᱮᱠᱟᱛᱮ ᱚᱱᱟ ᱫᱚ?" ᱞᱟᱹᱭᱟ, "ᱤᱧ ᱴᱷᱟᱹᱠᱩᱨᱮ ᱵᱷᱮᱡᱟ ᱞᱤᱧ ᱠᱷᱟᱱ ᱜᱮ ᱢᱚᱧᱪᱚᱯᱩᱨᱤ ᱛᱤᱧ ᱟᱬᱜᱚᱱᱟ ᱟᱨ ᱢᱤᱫᱴᱟᱝ ᱫᱟᱨᱮ ᱨᱩᱯ ᱛᱤᱧ ᱩᱯᱮᱞᱚᱜᱼᱟ᱾" ᱟᱫᱚ ᱴᱷᱟᱹᱠᱩᱨᱮ ᱠᱩᱞ ᱠᱮᱫᱮᱭᱟ, ᱩᱱᱤ ᱵᱚᱸᱜᱟ ᱠᱩᱲᱤ ᱟᱬᱜᱚᱭᱮᱱᱟᱭ᱾ ᱟᱫᱚ ᱩᱱᱤ ᱫᱚ ᱵᱚᱥᱢᱚᱛᱟ ᱨᱮ ᱨᱟᱱᱩ ᱨᱟᱱ ᱞᱮᱠᱟᱛᱮ, ᱨᱮᱫ ᱞᱮᱠᱟᱛᱮ ᱩᱯᱮᱞ ᱮᱱᱟᱭ᱾ ᱨᱟᱱᱩ ᱨᱟᱱ, ᱟᱪᱪᱷᱟ᱾ ᱡᱟᱦᱟᱸ ᱪᱟᱹᱣᱞᱤᱭᱟᱹ ᱠᱚ, ᱴᱷᱩᱢᱯᱩ ᱠᱚᱵᱚᱱ ᱞᱟᱹᱭ ᱫᱚ, ᱱᱚᱣᱟ ᱠᱚ᱾ ᱟᱫᱚ ᱞᱤᱴᱟᱹ ᱜᱚᱸᱥᱟᱭ, ᱡᱟᱦᱟᱸᱭ ᱟᱵᱚᱭᱤᱡ ᱢᱟᱨᱟᱝ ᱵᱩᱨᱩ, ᱟᱫᱚ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱵᱤᱨ ᱛᱮ ᱤᱫᱤ ᱠᱮᱫ ᱠᱤᱱᱟᱭ, ᱤᱪᱟᱹᱜ ᱦᱟᱭᱟᱨ ᱠᱷᱚᱱᱛᱟ ᱟᱨ ᱵᱩᱨᱩ ᱢᱟᱜ ᱨᱮᱱᱟᱜ ᱚᱞᱚᱝ ᱴᱩᱢᱠᱤ, ᱟᱫᱚ ᱚᱱᱟ ᱨᱟᱱᱩ ᱨᱟᱱ ᱛᱟᱲᱟᱣ ᱦᱚᱪᱚ ᱠᱮᱫ ᱠᱤᱱᱟ᱾ ᱟᱨ ᱥᱟᱜᱟᱫ ᱪᱟᱣᱞᱮ ᱛᱟᱯᱮ ᱠᱟᱛᱮ ᱚᱱᱟ ᱩᱠᱷᱩᱲ ᱨᱮ ᱦᱩᱲᱩᱝ ᱠᱟᱛᱮ ᱪᱟᱣᱞᱮ ᱵᱮᱱᱟᱣ ᱦᱚᱪᱚ ᱠᱮᱫ ᱠᱤᱱᱟᱭ᱾ ᱟᱫᱚ ᱚᱱᱟ ᱪᱟᱣᱞᱮ ᱫᱚ ᱫᱟᱠᱟ ᱦᱚᱪᱚ ᱠᱮᱫ ᱠᱤᱱᱟ᱾ ᱟᱨ ᱨᱟᱱᱩ ᱨᱟᱱ ᱚᱱᱟ ᱥᱟᱜᱟᱫ ᱪᱟᱣᱞᱮ ᱨᱮᱱᱟᱜ ᱜᱮ ᱦᱚᱞᱚᱝ ᱥᱟᱞᱟᱜ ᱢᱮᱥᱟ ᱠᱟᱛᱮ ᱨᱟᱱᱩᱭ ᱪᱟᱯᱟᱫ ᱦᱚᱪᱚ ᱠᱮᱫ ᱠᱤᱱᱟ᱾ ᱟᱫᱚ ᱚᱱᱟ ᱨᱟᱱᱩ ᱟᱨ ᱚᱱᱟ ᱥᱟᱜᱟᱫ ᱪᱟᱣᱞᱮ ᱨᱮᱱᱟᱜ ᱫᱟᱠᱟ ᱦᱟᱹᱨ ᱠᱟᱛᱮ ᱦᱟᱺᱰᱤ ᱫᱚᱦᱚ ᱠᱮᱫᱟᱭ᱾ ᱡᱚᱠᱷᱚᱱ ᱚᱱᱟ ᱦᱟᱺᱰᱤ ᱠᱤᱱ ᱧᱩ ᱠᱮᱫᱟ, ᱵᱚᱸᱜᱟ ᱵᱩᱨᱩ ᱴᱷᱮᱱ ᱪᱚᱰᱚᱨ ᱠᱟᱛᱮ, ᱟᱫᱚ ᱠᱤᱱ ᱵᱩᱞ ᱮᱱᱟ᱾ ᱵᱩᱞ ᱮᱱ ᱠᱷᱟᱱ ᱠᱤᱱ ᱡᱟᱦᱟᱸ ᱵᱚᱭᱦᱟ ᱥᱟᱹᱜᱟᱹᱭ, ᱚᱱᱟ ᱵᱩᱜᱤ ᱥᱟᱹᱜᱟᱹᱭ ᱫᱚ ᱟᱫᱚ ᱵᱟᱹᱲᱤᱡ ᱥᱮᱫ ᱪᱟᱞᱟᱣ ᱮᱱᱟ᱾ ᱟᱪᱪᱷᱟ᱾ ᱟᱫᱚ ᱚᱱᱮ ᱚᱱᱟᱜᱮ ᱵᱟᱯᱞᱟ ᱫᱚ ᱩᱱᱠᱤᱱᱟᱜ ᱦᱩᱭ ᱟᱠᱟᱱᱟ᱾ ᱦᱮᱸ, ᱦᱟᱺᱰᱤ ᱧᱩ ᱠᱟᱛᱮ᱾ ᱦᱟᱺᱰᱤ ᱧᱩ ᱠᱟᱛᱮ᱾ ᱛᱟᱦᱞᱮ ᱦᱟᱺᱰᱤ ᱫᱚ ᱢᱤᱫᱴᱟᱝ ᱵᱚᱸᱜᱟ ᱠᱟᱱᱟᱭ, ᱩᱱᱤ ᱫᱚ ᱵᱟᱯᱞᱟ ᱥᱟᱹᱜᱟᱹᱭ ᱨᱤᱱᱤᱡ ᱢᱟᱱᱮ ᱠᱟᱨᱤᱱᱫᱟᱨ ᱠᱟᱱᱟᱭ᱾ ᱢᱟᱱᱮ ᱠᱚᱲᱟ ᱠᱩᱲᱤ ᱢᱤᱫ ᱴᱷᱮᱱ ᱧᱟᱯᱟᱢ ᱦᱚᱪᱚ ᱨᱤᱱᱤᱡ ᱨᱟᱭᱵᱟᱨ ᱵᱚᱱ ᱞᱟᱹᱭ ᱫᱟᱲᱮᱭᱟᱭᱟ᱾ ᱱᱚᱜᱼᱚ ᱱᱚᱝᱠᱟᱛᱮ ᱦᱟᱺᱰᱤ ᱪᱚᱰᱚᱨ ᱟᱠᱟᱱᱟ, ᱥᱨᱤᱥᱴᱤ ᱟᱠᱟᱱᱟ᱾ ᱟᱪᱪᱷᱟ ᱜᱚᱢᱠᱮ, ᱩᱱᱫᱤᱱ ᱢᱟ ᱦᱟᱺᱰᱤ ᱵᱚᱱ ᱧᱩ ᱦᱚᱪᱚ ᱞᱮᱫ ᱠᱚᱛᱮ ᱵᱟᱯᱞᱟ ᱨᱮᱵᱚᱱ ᱵᱩᱞ ᱦᱚᱪᱚ ᱞᱮᱫ ᱠᱚᱣᱟ, ᱟᱫᱚ ᱱᱮᱛᱟᱨ ᱫᱚ ᱚᱱᱠᱟ ᱫᱚ ᱡᱟᱦᱟᱸ ᱞᱮᱠᱟ? ᱟᱫᱚ ᱚᱱᱟ ᱠᱟᱛᱷᱟ ᱩᱭᱦᱟᱹᱨ ᱫᱚᱦᱚ ᱞᱟᱹᱜᱤᱫ ᱛᱮᱜᱮ ᱱᱤᱛᱚᱜ ᱱᱚᱰᱮ ᱢᱤᱫᱴᱟᱝ ᱠᱩᱠᱞᱤ ᱥᱮᱴᱮᱨᱚᱜᱼᱟ ᱡᱮ ᱛᱟᱦᱞᱮ ᱡᱚᱛᱚ ᱜᱮᱠᱚ ᱞᱟᱹᱭᱟ ᱡᱮ ᱟᱵᱚ ᱥᱟᱱᱛᱟᱲ ᱥᱚᱢᱟᱡᱽ ᱫᱚ ᱵᱚᱸᱜᱟ ᱵᱩᱨᱩ ᱦᱟᱺᱰᱤ ᱠᱚ ᱧᱩᱭᱟ᱾ ᱦᱮᱸ᱾ ᱛᱚ ᱱᱚᱣᱟ ᱵᱟᱰᱟᱭ ᱞᱟᱹᱠᱛᱤ ᱠᱟᱱᱟ, ᱚᱠᱚᱭ ᱵᱚᱸᱜᱟ ᱦᱟᱺᱰᱤ ᱠᱚ ᱧᱩᱭᱟ? ᱟᱫᱚ ᱟᱵᱚᱨᱮᱱ ᱡᱟᱦᱟᱸ ᱟᱹᱫ ᱨᱮᱱ ᱵᱚᱸᱜᱟ, ᱥᱤᱨᱡᱚᱱ ᱨᱮᱱ ᱵᱚᱸᱜᱟ, ᱢᱟᱱᱮ ᱦᱚᱭ ᱠᱷᱚᱱ ᱠᱚ ᱥᱤᱨᱡᱟᱹᱣ ᱠᱟᱱᱟ, ᱢᱮᱱᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱡᱚᱢᱥᱤᱢ ᱵᱚᱸᱜᱟ, ᱟᱯᱜᱤ ᱵᱚᱸᱜᱟ, ᱜᱚᱴ ᱵᱚᱸᱜᱟ, ᱜᱚᱲᱟ ᱵᱚᱸᱜᱟ, ᱥᱮᱸᱫᱽᱨᱟ ᱵᱚᱸᱜᱟ, ᱱᱩᱠᱩ ᱫᱚ ᱢᱮᱱᱠᱷᱟᱱ ᱚᱠᱚᱭ ᱵᱚᱸᱜᱟ ᱦᱚᱸ ᱦᱟᱺᱰᱤ ᱵᱟᱠᱚ ᱧᱩᱭᱟ᱾ ᱟᱪᱪᱷᱟ᱾ ᱛᱟᱦᱚᱞᱮ ᱚᱠᱚᱭ ᱞᱟᱹᱜᱤᱫ ᱦᱟᱺᱰᱤ ᱫᱚ? ᱡᱟᱦᱟᱸᱭ ᱟᱵᱚᱨᱮᱱ ᱠᱚ ᱢᱟᱱᱮ ᱠᱚ ᱜᱚᱡ ᱟᱠᱟᱱᱟ ᱦᱚᱲ, ᱢᱟᱹᱱᱢᱤ ᱡᱟᱦᱟᱸᱭ᱾ ᱢᱟᱱᱮ ᱦᱟᱯᱲᱟᱢ ᱵᱚᱸᱜᱟ᱾ ᱦᱟᱯᱲᱟᱢ ᱵᱚᱸᱜᱟ, ᱡᱮᱢᱚᱱ ᱯᱤᱞᱪᱩ ᱦᱟᱲᱟᱢ, ᱯᱤᱞᱪᱩ ᱵᱩᱲᱦᱤ, ᱩᱱᱠᱤᱱ ᱫᱚ ᱯᱩᱨᱩᱫᱷᱩᱞ ᱵᱚᱱ ᱢᱮᱛᱟ ᱠᱤᱱᱟ᱾ ᱩᱱᱠᱤᱱ ᱫᱚ ᱢᱟᱹᱱᱢᱤ ᱠᱟᱱᱟ ᱠᱤᱱ, ᱵᱚᱸᱜᱟ ᱫᱚᱠᱤᱱ ᱵᱟᱝ ᱠᱟᱱᱟ᱾ ᱛᱟᱦᱚᱞᱮ ᱩᱱᱠᱤᱱ ᱜᱮᱠᱤᱱ ᱥᱤᱨᱡᱟᱹᱣ ᱟᱠᱟᱫᱟ ᱦᱟᱺᱰᱤ, ᱚᱱᱟᱛᱮ ᱩᱱᱠᱤᱱ ᱜᱮ ᱦᱟᱺᱰᱤ ᱫᱚᱵᱚᱱ ᱪᱚᱰᱚᱨ ᱟᱹᱠᱤᱱᱟ᱾ ᱟᱪᱪᱷᱟ, ᱟᱪᱪᱷᱟ᱾ ᱟᱫᱚ ᱢᱮᱱᱠᱷᱟᱱ ᱡᱮᱦᱮᱛᱩ ᱯᱤᱞᱪᱩ ᱦᱟᱲᱟᱢ ᱯᱤᱞᱪᱩ ᱵᱩᱲᱦᱤ ᱦᱟᱺᱰᱤ ᱧᱩ ᱦᱚᱪᱚ ᱞᱟᱹᱜᱤᱫ ᱛᱮ ᱢᱟᱨᱟᱝ ᱵᱩᱨᱩᱭ ᱟᱹᱭᱩᱨ ᱞᱮᱫ ᱠᱤᱱᱟ, ᱩᱱᱤ ᱫᱚ ᱥᱤᱨᱡᱚᱱ ᱵᱚᱸᱜᱟ ᱠᱟᱱ ᱨᱮᱦᱚᱸᱭ ᱱᱩᱠᱤᱱ ᱥᱟᱞᱟᱜ ᱯᱟᱱᱛᱮ ᱠᱟᱛᱮ ᱩᱱᱤ ᱞᱟᱦᱟ ᱵᱚᱱ ᱮᱢᱟᱭᱟ, ᱛᱟᱭᱚᱢ ᱛᱮ ᱱᱩᱠᱤᱱ ᱵᱚᱱ ᱮᱢᱟ ᱠᱤᱱᱟ᱾ ᱟᱪᱪᱷᱟ, ᱟᱪᱪᱷᱟ᱾ ᱚᱱᱟᱛᱮ ᱱᱚᱜᱼᱚᱭ ᱡᱮ ᱟᱵᱚ ᱵᱟᱦᱟ ᱨᱮ ᱥᱚᱦᱨᱟᱭ ᱦᱟᱺᱰᱤ ᱠᱚᱵᱚᱱ ᱪᱚᱰᱚᱨ ᱫᱚ, ᱟᱵᱚ ᱫᱚ ᱵᱚᱸᱜᱟ ᱵᱩᱨᱩ ᱢᱩᱪᱟᱹᱫ ᱠᱟᱛᱮ ᱢᱟᱨᱟᱝ ᱵᱩᱨᱩ ᱟᱨ ᱯᱩᱨᱩᱫᱷᱩᱞ ᱠᱚ, ᱦᱟᱯᱲᱟᱢ ᱠᱚ ᱧᱩᱛᱩᱢ ᱛᱮ ᱦᱟᱺᱰᱤ ᱵᱚᱱ ᱪᱚᱰᱚᱨᱟ᱾ ᱟᱪᱪᱷᱟ᱾ ᱡᱟᱦᱟᱸ ᱮᱴᱟᱜ ᱥᱤᱨᱡᱚᱱ ᱵᱚᱸᱜᱟ, ᱩᱱᱠᱩ ᱵᱚᱸᱜᱟ ᱛᱮᱫᱚ ᱵᱟᱝ᱾ ᱡᱟᱦᱟᱸᱭ ᱫᱟᱲᱮ ᱵᱚᱱ ᱟᱹᱛᱤᱧ ᱠᱚᱣᱟ ᱟᱫᱽᱣᱟ ᱪᱟᱣᱞᱮ ᱨᱮ, ᱡᱟᱦᱟᱸᱭ ᱵᱚᱱ ᱜᱮᱫ ᱛᱚᱯᱟᱜ ᱠᱚᱣᱟ ᱠᱟᱹᱯᱤ ᱛᱮ, ᱚᱱᱠᱟᱱ ᱵᱚᱸᱜᱟ ᱵᱩᱨᱩ ᱞᱟᱹᱜᱤᱫ ᱫᱚ ᱦᱟᱺᱰᱤ ᱵᱟᱵᱚᱱ ᱪᱚᱰᱚᱨᱟ᱾ ᱦᱮᱸ᱾ ᱡᱟᱦᱟᱸᱭ ᱵᱚᱱ ᱠᱩᱴᱟᱹᱢ ᱟᱠᱚᱣᱟ ᱛᱮᱠᱮ ᱪᱟᱣᱞᱮ ᱨᱮ᱾ ᱛᱮᱠᱮ ᱪᱟᱣᱞᱮ ᱨᱮ, ᱦᱮᱸ᱾ ᱢᱟᱱᱮ ᱦᱟᱯᱲᱟᱢ ᱠᱚ, ᱟᱢ ᱜᱚᱜᱚ ᱦᱟᱲᱟᱢ, ᱟᱢ ᱫᱟᱫᱟ ᱦᱟᱲᱟᱢ, ᱟᱢ ᱫᱤᱫᱤ ᱵᱩᱰᱷᱤ, ᱱᱩᱠᱩ ᱫᱚᱠᱚ ᱢᱮᱛᱟ ᱠᱚᱣᱟ ᱦᱟᱯᱲᱟᱢ ᱠᱚ᱾ ᱦᱟᱯᱲᱟᱢ ᱵᱚᱸᱜᱟ᱾ ᱟᱨ ᱱᱩᱠᱩ ᱨᱮᱱᱟᱜ ᱢᱩᱪᱟᱹᱫ ᱫᱚ ᱦᱩᱭᱩᱜ ᱠᱟᱱᱟ ᱠᱤᱱ ᱯᱤᱞᱪᱩ ᱦᱟᱲᱟᱢ ᱯᱤᱞᱪᱩ ᱵᱩᱲᱦᱤ᱾ ᱦᱮᱸ᱾ ᱩᱱᱠᱤᱱ ᱫᱚᱵᱚᱱ ᱢᱮᱛᱟ ᱠᱤᱱ ᱠᱟᱱᱟ ᱯᱩᱨᱩᱫᱷᱩᱞ᱾ ᱱᱤᱭᱟᱹ ᱱᱩᱠᱩ ᱜᱮ ᱦᱟᱺᱰᱤ ᱫᱚᱵᱚᱱ ᱪᱚᱰᱚᱨ ᱟᱠᱚᱣᱟ᱾ ᱟᱪᱪᱷᱟ ᱜᱚᱢᱠᱮ, ᱟᱸᱡᱚᱢ ᱟᱠᱟᱱᱟ ᱵᱟᱝᱢᱟ ᱦᱟᱸᱜ ᱡᱮ ᱫᱷᱚᱨᱚᱢ ᱦᱟᱺᱰᱤ ᱟᱨ ᱵᱮᱫᱷᱚᱨᱚᱢ ᱦᱟᱺᱰᱤ ᱢᱤᱫᱴᱮᱱ ᱱᱚᱝᱠᱟᱱ ᱧᱩᱛᱩᱢ ᱟᱸᱡᱚᱢ ᱟᱠᱟᱱᱟ ᱦᱟᱸᱜ᱾ ᱟᱫᱚ ᱚᱠᱟᱴᱟᱜ ᱫᱚ ᱦᱟᱸᱜ ᱫᱷᱚᱨᱚᱢ ᱦᱟᱺᱰᱤ, ᱚᱠᱟᱴᱟᱜ ᱫᱚ ᱵᱮᱫᱷᱚᱨᱚᱢ ᱦᱟᱺᱰᱤ, ᱱᱚᱣᱟ ᱠᱟᱹᱴᱤᱡ ᱡᱩᱫᱤ ᱦᱟᱸᱜ ᱮᱢ ᱞᱟᱹᱭ ᱠᱮᱭᱟ᱾ ᱦᱳᱭ, ᱟᱫᱚ ᱦᱟᱸᱜ ᱵᱮᱫᱷᱚᱨᱚᱢ ᱠᱟᱛᱷᱟ ᱫᱚ ᱵᱟᱹᱱᱩᱜᱼᱟ, ᱟᱵᱚ ᱫᱚ ᱫᱷᱚᱨᱚᱢ ᱨᱮᱱᱟᱜ ᱜᱮᱵᱚᱱ ᱛᱷᱩᱛᱤ ᱠᱟᱱᱟ᱾ ᱟᱪᱪᱷᱟ᱾ ᱟᱫᱚ ᱫᱷᱚᱨᱚᱢ ᱠᱷᱚᱱ ᱵᱟᱦᱨᱮᱜ ᱠᱷᱟᱱ ᱜᱮ ᱚᱱᱟᱜᱮ ᱵᱮᱫᱷᱚᱨᱚᱢ᱾ ᱦᱮᱸ, ᱦᱮᱸ, ᱦᱮᱸ᱾ ᱟᱫᱚ ᱱᱚᱰᱮ ᱦᱟᱸᱜ ᱛᱟᱦᱚᱞᱮ ᱟᱵᱚ ᱡᱮ ᱦᱟᱺᱰᱤ ᱵᱚᱱ ᱪᱚᱰᱚᱨᱮᱫ ᱫᱚ ᱥᱮ ᱦᱟᱺᱰᱤ ᱵᱚᱱ ᱵᱚᱸᱜᱟᱭᱮᱫ ᱫᱚ, ᱟᱪᱪᱷᱟ᱾ ᱪᱮᱫ ᱦᱟᱺᱰᱤ ᱵᱚᱱ ᱪᱚᱰᱚᱨᱟ, ᱚᱱᱟ ᱫᱚ ᱦᱟᱸᱜ ᱟᱹᱨᱤᱪᱟᱹᱞᱤ ᱚᱠᱟ ᱞᱮᱠᱟ, ᱚᱱᱟᱴᱟᱜ ᱟᱪᱪᱷᱟ᱾ ᱞᱟᱹᱭ ᱦᱩᱭᱩᱜᱼᱟ᱾ ᱟᱪᱪᱷᱟ, ᱟᱪᱪᱷᱟ, ᱦᱮᱸ᱾ ᱟᱫᱚ ᱚᱱᱮ ᱛᱚᱧ ᱞᱟᱹᱭ ᱠᱮᱫᱟ ᱯᱳᱭᱞᱳ ᱨᱮᱜᱮ ᱡᱮ ᱟᱫᱣᱟ ᱥᱟᱜᱟᱫ ᱩᱠᱷᱩᱲ ᱨᱮ ᱦᱩᱲᱩᱝ ᱠᱟᱛᱮ ᱦᱟᱺᱰᱤ ᱠᱤᱱ ᱫᱚᱦᱚ ᱞᱮᱫᱟ᱾ ᱟᱫᱚ ᱱᱤᱛᱚᱜ ᱡᱚᱠᱷᱚᱱ ᱟᱵᱚ ᱵᱚᱱ ᱵᱚᱸᱜᱟᱜ ᱠᱟᱱᱟ, ᱧᱮᱞᱟᱵᱚᱱ, ᱟᱭᱳ ᱦᱚᱲ ᱠᱚ ᱛᱤᱠᱤ ᱥᱚᱵᱚᱫ ᱞᱩᱜᱽᱲᱤ ᱛᱮ ᱯᱟᱞᱟᱴ ᱠᱟᱛᱮ, ᱛᱩᱯᱩ ᱯᱷᱟᱨᱪᱟ ᱠᱟᱛᱮ, ᱩᱯᱟᱹᱥ ᱛᱤᱨᱟᱹᱥ ᱛᱮ ᱚᱲᱟᱜ ᱫᱩᱣᱟᱹᱨ ᱠᱚ ᱯᱷᱟᱨᱪᱟᱭᱟ᱾ ᱟᱨ ᱩᱯᱟᱹᱥ ᱛᱤᱨᱟᱹᱥ ᱠᱟᱛᱮ ᱜᱮ ᱦᱟᱴ ᱠᱚ ᱪᱟᱞᱟᱜᱼᱟ, ᱴᱩᱠᱩᱡ ᱠᱚ ᱠᱤᱨᱤᱧ ᱟᱹᱜᱩᱭᱟ, ᱱᱤᱪᱷᱚᱨᱟ ᱴᱩᱠᱩᱡ᱾ ᱟᱨ ᱦᱳᱲᱳ ᱠᱚ ᱪᱟᱣᱞᱮᱭᱟ ᱩᱠᱷᱩᱲ ᱨᱮ᱾ ᱚᱱᱮ ᱚᱱᱟ ᱨᱮᱱᱟᱜ ᱦᱟᱺᱰᱤ ᱠᱚ ᱫᱚᱦᱚᱭᱟ᱾ ᱟᱫᱚ ᱱᱚᱰᱮ ᱦᱟᱸᱜ ᱟᱵᱚ ᱵᱚᱱ ᱧᱮᱞ ᱟᱠᱟᱫᱟ, ᱡᱚᱲ ᱴᱩᱠᱩᱡ ᱦᱟᱺᱰᱤ᱾ ᱦᱮᱸ, ᱦᱮᱸ᱾ ᱵᱟᱯᱞᱟ ᱠᱚᱨᱮ, ᱵᱷᱟᱸᱰᱟᱱ ᱠᱚᱨᱮ ᱡᱚᱲ ᱴᱩᱠᱩᱡ ᱦᱟᱺᱰᱤ ᱵᱚᱱ ᱞᱟᱜᱟᱣ ᱵᱮᱥᱤ᱾ ᱟᱫᱚ ᱡᱚᱲ ᱴᱩᱠᱩᱡ ᱨᱮᱱᱟᱜ ᱢᱟᱱᱮ ᱫᱚ ᱱᱚᱣᱟ ᱜᱮ ᱠᱟᱱᱟ, ᱢᱟᱨᱟᱝ ᱵᱩᱨᱩ ᱫᱚ ᱟᱫᱽᱣᱟ ᱪᱟᱣᱞᱮ ᱟᱨ ᱜᱚᱡ ᱦᱚᱲ ᱫᱚ ᱛᱤᱠᱤ ᱪᱟᱣᱞᱮ᱾ ᱢᱟᱨᱟᱝ ᱵᱩᱨᱩ ᱫᱚ ᱟᱫᱽᱣᱟ ᱪᱟᱣᱞᱮ, ᱦᱮᱸ᱾ ᱜᱚᱡ ᱦᱚᱲ ᱫᱚ ᱛᱤᱠᱤ ᱪᱟᱣᱞᱮ᱾ ᱚᱱᱟᱛᱮ ᱵᱟᱨᱭᱟ ᱴᱩᱠᱩᱡ ᱨᱮ ᱦᱟᱺᱰᱤ ᱵᱚᱱ ᱫᱚᱦᱚᱭᱟ, ᱚᱱᱟ ᱠᱚ ᱞᱟᱹᱭᱟ ᱡᱚᱲ ᱦᱟᱺᱰᱤ᱾ ᱡᱚᱲ ᱦᱟᱺᱰᱤ᱾ ᱟᱫᱚ ᱛᱟᱦᱚᱞᱮ ᱚᱱᱮ ᱫᱷᱚᱨᱚᱢ ᱨᱮᱱᱟᱜ ᱦᱟᱺᱰᱤ ᱫᱚ ᱚᱱᱟ ᱠᱟᱱᱟ, ᱡᱟᱦᱟᱸ ᱫᱚ ᱩᱯᱟᱹᱥ ᱛᱤᱨᱟᱹᱥ ᱛᱮ ᱦᱟᱺᱰᱤ ᱫᱚᱦᱚ ᱦᱩᱭᱩᱜᱼᱟ᱾ ᱟᱪᱪᱷᱟ᱾ ᱡᱟᱦᱟᱸ ᱫᱚ ᱱᱟᱣᱟ ᱴᱩᱠᱩᱡ ᱨᱮ ᱦᱟᱺᱰᱤ ᱫᱚᱦᱚ ᱦᱩᱭᱩᱜᱼᱟ᱾ ᱡᱟᱦᱟᱸ ᱫᱚ ᱜᱮᱡ ᱜᱩᱨᱤᱡ, ᱯᱩᱸᱰ ᱯᱚᱛᱟᱣ ᱯᱷᱟᱨᱪᱟ ᱚᱲᱟᱜ ᱨᱮ ᱦᱟᱺᱰᱤ ᱫᱚᱦᱚ ᱦᱩᱭᱩᱜᱼᱟ᱾ ᱛᱟᱦᱚᱞᱮ ᱚᱱᱟ ᱫᱚᱠᱚ ᱢᱮᱛᱟᱜ ᱠᱟᱱᱟ ᱫᱷᱚᱨᱚᱢ ᱦᱟᱺᱰᱤ᱾ ᱚᱱᱟ ᱫᱚᱵᱚᱱ ᱵᱚᱸᱜᱟᱭᱟ᱾ ᱛᱤᱥ ᱵᱚᱱ ᱵᱚᱸᱜᱟᱭᱟ? ᱟᱵᱚ ᱡᱚᱠᱷᱚᱱ ᱵᱚᱱ ᱵᱚᱸᱜᱟᱜᱼᱟ, ᱵᱚᱸᱜᱟ ᱵᱩᱨᱩ ᱢᱩᱪᱟᱹᱫ ᱠᱟᱛᱮ ᱦᱟᱯᱲᱟᱢ ᱠᱚᱫᱚ ᱵᱚᱱ, ᱩᱱᱠᱩ ᱵᱚᱱ ᱪᱚᱰᱚᱨ ᱟᱠᱚᱣᱟ᱾ ᱟᱪᱪᱷᱟ᱾ ᱛᱟᱦᱚᱞᱮ ᱚᱱᱟ ᱵᱟᱫ ᱛᱮ ᱡᱟᱦᱟᱸ ᱟᱢ ᱞᱟᱹᱭᱫᱟᱢ ᱵᱮᱫᱷᱚᱨᱚᱢ ᱦᱟᱺᱰᱤ, ᱦᱳᱭ᱾ ᱵᱮᱫᱷᱚᱨᱚᱢ ᱦᱟᱺᱰᱤ ᱫᱚ ᱱᱚᱣᱟ ᱠᱚ ᱢᱮᱛᱟᱜ ᱠᱟᱱᱟ, ᱡᱟᱦᱟᱸ ᱫᱚ ᱢᱟᱨᱮ ᱴᱩᱠᱩᱡ ᱨᱮ ᱵᱟᱝ ᱛᱩᱯᱩ ᱯᱷᱟᱨᱪᱟ ᱠᱟᱛᱮ ᱦᱟᱺᱰᱤ ᱠᱚ ᱫᱚᱦᱚᱭᱟ᱾ ᱧᱮᱞ ᱢᱮ, ᱚᱱᱟ ᱡᱚᱠᱷᱚᱱ ᱫᱟᱠᱟ ᱠᱚ ᱤᱥᱤᱱᱟ, ᱚᱱᱟ ᱢᱤᱫᱴᱟᱝ ᱦᱟᱺᱰᱤ ᱛᱟᱥᱮ ᱯᱟᱹᱴᱭᱟᱹ ᱟᱹᱰᱤ ᱦᱚᱲᱟᱜ ᱜᱮ ᱢᱮᱱᱟᱜ ᱛᱟᱠᱚᱣᱟ᱾ ᱚᱱᱟ ᱫᱚ ᱛᱤᱥ ᱦᱚᱸ ᱵᱟᱠᱚ ᱟᱹᱨᱩᱵ ᱯᱷᱟᱨᱪᱟᱭᱟ, ᱡᱩᱜᱽ ᱡᱩᱜᱽ ᱡᱮᱴᱮ ᱜᱮ ᱛᱟᱦᱮᱱᱟ᱾ ᱚᱱᱟ ᱨᱮᱜᱮ ᱠᱚ ᱛᱟᱥᱮᱭᱟ ᱟᱨ ᱠᱚ ᱜᱩᱲᱭᱟᱹ ᱵᱟᱠᱚ ᱠᱟᱫᱟ ᱟᱨ ᱚᱱᱟ ᱨᱮᱜᱮ ᱛᱟᱥᱮᱭᱟᱭ ᱫᱟᱠᱟ᱾ ᱫᱟᱠᱟ᱾ ᱞᱟᱲᱮᱡ ᱫᱚᱠᱚ᱾ ᱦᱳᱭ, ᱦᱳᱭ᱾ ᱟᱫᱚ ᱚᱱᱟ ᱫᱚ ᱦᱩᱭᱩᱜ ᱠᱟᱱᱟ ᱵᱮᱫᱷᱚᱨᱚᱢ ᱦᱟᱺᱰᱤ᱾ ᱟᱫᱚ ᱛᱟᱦᱚᱞᱮ ᱱᱚᱰᱮ ᱜᱮ ᱵᱤᱪᱟᱹᱨ ᱢᱮ, ᱡᱩᱫᱤ ᱫᱷᱚᱨᱚᱢ ᱦᱟᱺᱰᱤᱢ ᱧᱩᱭᱟ, ᱛᱟᱦᱚᱞᱮ ᱫᱷᱚᱨᱚᱢ ᱰᱟᱦᱟᱨ ᱛᱮᱢ ᱛᱟᱲᱟᱢᱟ, ᱡᱩᱫᱤ ᱵᱮᱫᱷᱚᱨᱚᱢ ᱦᱟᱺᱰᱤᱢ ᱧᱩᱭᱟ, ᱛᱟᱦᱚᱞᱮ ᱵᱮᱫᱷᱚᱨᱚᱢ ᱰᱟᱦᱟᱨ ᱛᱮᱢ ᱛᱟᱲᱟᱢᱟ᱾ ᱟᱫᱚ ᱱᱚᱰᱮ ᱡᱟᱦᱟᱸ ᱦᱟᱺᱰᱤ ᱫᱚᱦᱚ ᱨᱮᱱᱟᱜ ᱟᱹᱨᱤᱧ ᱞᱟᱹᱭ ᱠᱮᱫ ᱛᱟᱵᱚᱱᱟ, ᱵᱚᱸᱜᱟ ᱨᱮᱱᱟᱜ ᱟᱹᱨᱤ ᱦᱚᱸ ᱠᱤᱱᱛᱩ ᱚᱱᱠᱟ ᱜᱮ ᱢᱮᱱᱟᱜᱼᱟ᱾ ᱟᱪᱪᱷᱟ᱾ ᱥᱟᱨᱡᱚᱢ ᱥᱟᱠᱟᱢ ᱨᱮᱱᱟᱜ ᱪᱩᱴᱭᱩᱞ ᱯᱷᱩᱲᱩᱜ ᱨᱮ ᱦᱟᱺᱰᱤ ᱵᱚᱱ ᱪᱚᱰᱚᱨᱟ᱾ ᱜᱮᱞᱟᱥ ᱛᱮᱫᱚ ᱵᱟᱵᱚᱱ ᱪᱚᱰᱚᱨᱟ, ᱵᱟᱹᱴᱤ ᱛᱮᱦᱚᱸ ᱵᱟᱝ᱾ ᱟᱫᱚ ᱚᱱᱟ ᱪᱚᱰᱚᱨ ᱥᱟᱨᱮᱡ ᱜᱮᱵᱚᱱ ᱧᱩᱭᱟ᱾ ᱟᱨ ᱪᱚᱰᱚᱨ ᱨᱮᱵᱚᱱ ᱵᱟᱠᱷᱮᱲᱟ ᱡᱮ, "ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱯᱮᱡ ᱦᱟᱹᱴᱤᱧ, ᱥᱚᱲᱟ ᱦᱟᱹᱴᱤᱧ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱵᱟᱹᱴᱤ ᱵᱟᱹᱴᱤ, ᱜᱮᱞᱟᱥ ᱜᱮᱞᱟᱥ ᱧᱩᱭ ᱯᱮ, ᱱᱚᱝᱠᱟ ᱫᱚ ᱵᱟᱵᱚᱱ ᱵᱟᱠᱷᱮᱲᱟ᱾ ᱵᱟᱝ, ᱵᱟᱝ᱾ ᱛᱟᱦᱚᱞᱮ ᱵᱚᱸᱜᱟ ᱵᱩᱨᱩ ᱜᱮ ᱡᱩᱫᱤ ᱤᱪᱟᱹᱜ ᱵᱟᱦᱟ ᱢᱩᱨᱩᱫ ᱵᱟᱦᱟ ᱞᱮᱠᱟᱢ ᱪᱮᱯᱮᱡ ᱦᱚᱪᱚᱭᱮ ᱠᱟᱱᱟ, ᱚᱱᱟ ᱥᱟᱛᱟᱨᱮᱡ ᱫᱚ ᱛᱤᱱᱟᱹᱜ? ᱚᱱᱟ ᱧᱩ ᱛᱮᱠᱤ ᱵᱟᱢ ᱵᱩᱞᱩᱜᱼᱟ? ᱵᱟᱝ᱾ ᱛᱤᱥ ᱦᱚᱸ ᱵᱟᱢ ᱵᱩᱞᱩᱜᱼᱟ᱾ ᱚᱱᱟᱛᱮ ᱟᱞᱟᱝᱟᱜ ᱨᱚᱯᱚᱲ ᱡᱟᱦᱟᱸ ᱠᱚ ᱟᱸᱡᱚᱢ ᱮᱫᱟ, ᱦᱳᱭ, ᱩᱱᱠᱩ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱵᱮᱫᱷᱚᱨᱚᱢ ᱦᱟᱺᱰᱤ ᱫᱚ ᱟᱞᱚᱵᱚᱱ ᱫᱚᱦᱚᱭ ᱢᱟ, ᱟᱞᱚᱵᱚᱱ ᱧᱩᱭ ᱢᱟ᱾ ᱚᱱᱟ ᱛᱮᱫᱚ ᱟᱵᱚᱣᱟᱜ ᱯᱩᱭᱥᱟᱹ ᱠᱟᱹᱣᱰᱤ ᱠᱷᱟᱨᱵᱟᱜᱼᱟ, ᱟᱵᱚᱣᱟᱜ ᱦᱚᱲᱢᱚ ᱵᱷᱟᱸᱜᱚᱲᱚᱜᱼᱟ, ᱟᱵᱚᱣᱟᱜ ᱥᱩᱞᱩᱠ ᱥᱟᱹᱜᱟᱹᱭ ᱪᱟᱵᱟᱜᱼᱟ, ᱠᱟᱹᱭᱡᱟᱹ ᱠᱷᱟᱹᱯᱟᱹᱨᱤ ᱦᱩᱭᱩᱜᱼᱟ, ᱟᱵᱚᱣᱟᱜ ᱜᱷᱟᱨᱚᱸᱡᱽ ᱱᱟᱥᱟᱜᱼᱟ᱾ ᱟᱨ ᱫᱷᱚᱨᱚᱢ ᱦᱟᱺᱰᱤ ᱧᱩ ᱛᱮᱫᱚ ᱛᱤᱥ ᱨᱮᱦᱚᱸ ᱚᱠᱚᱭ ᱦᱚᱸ ᱵᱟᱵᱚᱱ ᱵᱩᱞᱩᱜᱼᱟ᱾ ᱪᱮᱫᱟᱜ? ᱫᱷᱚᱨᱚᱢ ᱦᱟᱺᱰᱤ ᱢᱟ ᱫᱤᱱ ᱢᱟ ᱵᱟᱢ ᱧᱩᱭᱫᱟ ᱥᱮ᱾ ᱨᱮᱸᱜᱮᱡ ᱛᱮ ᱦᱟᱺᱰᱤ ᱫᱚᱦᱚ ᱪᱟᱨᱴᱤ ᱠᱟᱱᱤ ᱠᱟᱛᱷᱟ ᱠᱟᱱᱟ᱾ ᱵᱟᱝ, ᱵᱟᱝ᱾ ᱫᱤᱱ ᱜᱮ ᱱᱟᱣᱟ ᱴᱩᱠᱩᱡ ᱮᱢ ᱠᱤᱨᱤᱧ ᱟᱹᱜᱩᱭᱟ, ᱫᱤᱱ ᱜᱮᱢ ᱫᱚᱦᱚ ᱫᱟᱲᱮᱭᱟᱜᱼᱟ? ᱨᱮᱸᱜᱮᱡ ᱛᱮ ᱚᱲᱟᱜ ᱫᱩᱣᱟᱹᱨ ᱯᱷᱟᱨᱪᱟᱭ ᱢᱮ, ᱨᱮᱸᱜᱮᱡ ᱛᱮ ᱦᱟᱴ ᱪᱟᱞᱟᱜ ᱢᱮ, ᱨᱮᱸᱜᱮᱡ ᱛᱮ ᱦᱟᱺᱰᱤ ᱫᱚᱦᱚᱭ ᱢᱮ, ᱛᱤᱱᱟᱹᱜ ᱮᱢ ᱫᱚᱦᱚ ᱫᱟᱲᱮᱭᱟᱜᱼᱟ? ᱚᱱᱟᱛᱮ ᱴᱩᱠᱩᱡ ᱦᱟᱺᱰᱤ ᱫᱚ ᱵᱟᱠᱚ ᱞᱟᱹᱭᱟ, ᱴᱩᱢᱟᱹᱝ ᱦᱟᱺᱰᱤ ᱠᱚ ᱞᱟᱹᱭᱟ᱾ ᱴᱩᱢᱟᱹᱝ ᱦᱟᱺᱰᱤ, ᱦᱳᱭ᱾ ᱥᱮᱫᱟᱭ ᱫᱚ ᱞᱟᱲ ᱥᱟᱠᱟᱢ ᱨᱮ ᱯᱚᱴᱚᱢ ᱞᱮᱫᱟ ᱵᱚᱱ, ᱱᱤᱛᱚᱜ ᱫᱚ ᱡᱩᱜᱽ ᱟᱹᱨᱩ ᱯᱷᱮᱨᱟᱣ ᱠᱟᱱᱟ, ᱴᱩᱢᱟᱹᱝ ᱦᱟᱺᱰᱤ ᱵᱚᱱ ᱫᱚᱦᱚᱭᱟ᱾ ᱟᱨ ᱥᱟᱨᱡᱚᱢ ᱥᱟᱠᱟᱢ ᱨᱮᱱᱟᱜ ᱯᱷᱩᱲᱩᱜ ᱛᱮ ᱪᱚᱰᱚᱨ ᱠᱟᱛᱮ ᱚᱱᱟ ᱵᱚᱱ ᱧᱩᱭᱟ᱾ ᱚᱱᱟ ᱦᱩᱭᱩᱜ ᱠᱟᱱᱟ ᱫᱷᱚᱨᱚᱢ ᱦᱟᱺᱰᱤ᱾ ᱫᱷᱚᱨᱚᱢ ᱦᱟᱺᱰᱤ᱾ ᱟᱫᱚ ᱚᱱᱟᱛᱮ ᱟᱵᱚᱨᱮᱱ ᱦᱟᱯᱲᱟᱢ ᱠᱚᱫᱚ ᱦᱟᱺᱰᱤ ᱠᱚ ᱧᱩᱭᱟ᱾ ᱟᱨ ᱧᱮᱞ ᱢᱮ, ᱚᱱᱟ ᱵᱟᱯᱞᱟ ᱨᱮᱜᱮ ᱵᱮᱥᱤ ᱵᱟᱹᱲᱛᱤ ᱠᱟᱭᱛᱮ ᱦᱟᱺᱰᱤ ᱫᱚᱵᱚᱱ ᱪᱟᱞᱟᱣᱟ᱾ ᱟᱵᱚ ᱥᱟᱶᱛᱟ ᱛᱟᱞᱟᱨᱮ ᱢᱤᱫᱴᱟᱝ ᱢᱟᱹᱱᱢᱤ ᱛᱤᱨᱮ ᱦᱟᱺᱰᱤ ᱠᱚ ᱮᱢᱟᱭᱟ? ᱧᱮᱞ ᱢᱮ, ᱡᱚᱠᱷᱚᱱ ᱵᱟᱯᱞᱟ ᱦᱩᱭᱮᱱᱟ, ᱵᱟᱯᱞᱟ ᱫᱚᱥᱟᱨ ᱦᱤᱞᱳᱜ ᱡᱚᱠᱷᱚᱱ ᱡᱟᱶᱟᱭ ᱠᱚ ᱯᱟᱹᱦᱲᱟᱹ ᱛᱟᱭ ᱠᱟᱱᱟ, ᱩᱱ ᱥᱚᱢᱚᱭ ᱩᱱᱤ ᱱᱟᱣᱟ ᱡᱟᱶᱟᱭ ᱦᱟᱺᱰᱤ ᱠᱚ ᱪᱚᱰᱚᱨ ᱦᱚᱪᱚᱭᱮᱭᱟ᱾ ᱟᱨ ᱩᱱ ᱫᱚ ᱡᱷᱚᱛᱚ ᱦᱚᱲ ᱠᱚ ᱞᱟᱹᱭᱟ, "ᱢᱟ, ᱛᱮᱦᱮᱧ ᱫᱚ ᱠᱟᱹᱴᱤᱡ ᱧᱩᱭ ᱵᱤᱱ", ᱞᱟᱹᱭᱟ ᱠᱚ ᱥᱮ? ᱞᱟᱹᱭᱟ ᱠᱚ, ᱞᱟᱹᱭᱟ ᱠᱚ᱾ ᱤᱱᱟᱹ ᱦᱤᱞᱳᱜ ᱩᱱᱤ ᱥᱟᱶᱛᱟ ᱛᱟᱞᱟᱨᱮ ᱦᱟᱺᱰᱤ ᱧᱩ ᱨᱮᱱᱟᱜ ᱢᱟᱱᱮ ᱪᱷᱟᱹᱲ ᱥᱮ ᱯᱟᱨᱢᱤᱥᱚᱱᱮ ᱧᱟᱢ ᱮᱫᱟ᱾ ᱧᱟᱢ ᱮᱫᱟ᱾ ᱟᱫᱚ ᱚᱱᱟ ᱦᱚᱸ ᱠᱤᱱᱛᱩ ᱚᱱᱟ ᱵᱚᱸᱜᱟ ᱦᱟᱺᱰᱤ ᱜᱮ, ᱮᱴᱟᱜ ᱦᱟᱺᱰᱤ ᱢᱟ ᱵᱟᱠᱚ ᱮᱢ ᱠᱟᱫᱮᱭᱟ, ᱵᱚᱸᱜᱟ ᱦᱟᱺᱰᱤ ᱜᱮ᱾ ᱛᱟᱦᱞᱮ ᱵᱚᱸᱜᱟ ᱦᱟᱺᱰᱤ ᱜᱮ ᱧᱩ ᱨᱮᱱᱟᱜ ᱯᱟᱨᱢᱤᱥᱚᱱ ᱧᱟᱢ ᱠᱮᱫᱟ᱾ ᱟᱪᱪᱷᱟ᱾ ᱛᱟᱨ ᱢᱟᱱᱮ ᱪᱮᱫ? ᱚᱱᱮ ᱡᱮ ᱵᱟᱯᱞᱟ ᱟᱠᱟᱱ ᱫᱚᱭ, ᱦᱟᱱᱮ ᱱᱟᱝ ᱡᱟᱦᱟᱸ ᱦᱟᱺᱰᱤ ᱧᱩ ᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱵᱟᱯᱞᱟ ᱛᱮ ᱢᱟᱹᱱᱢᱤ ᱵᱚᱱ ᱵᱟᱹᱰ ᱟᱠᱟᱱᱟ᱾ ᱛᱮᱦᱮᱧ ᱱᱩᱭ ᱦᱚᱸ ᱯᱤᱞᱪᱩ ᱦᱟᱲᱟᱢ ᱯᱤᱞᱪᱩ ᱵᱩᱲᱦᱤ ᱞᱮᱠᱟ ᱠᱟᱹᱢᱤ ᱫᱟᱲᱮᱭᱟᱜ ᱢᱟᱭ, ᱥᱮ ᱢᱟᱹᱱᱢᱤ ᱵᱟᱹᱰ ᱫᱟᱲᱮᱭᱟᱠᱚ ᱢᱟᱭ, ᱚᱱᱟ ᱫᱟᱲᱮ ᱮᱢ ᱞᱟᱹᱜᱤᱫ ᱛᱮ ᱛᱮᱦᱮᱧ ᱪᱚᱰᱚᱨ ᱦᱟᱺᱰᱤ ᱵᱚᱱ ᱧᱩ ᱦᱚᱪᱚᱭᱮ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱚᱸᱰᱮ ᱠᱤᱱᱛᱩ ᱵᱚᱱ ᱧᱮᱞᱟ, ᱩᱱᱤ ᱡᱟᱦᱟᱸᱭ ᱟᱵᱚᱭᱤᱡ ᱦᱚᱯᱚᱱ ᱮᱨᱟ ᱵᱚᱱ ᱡᱟᱶᱟᱭ ᱠᱮᱫᱮᱭᱟ, ᱩᱱᱤ ᱫᱚ ᱠᱤᱱᱛᱩ ᱟᱵᱟᱨ ᱦᱟᱺᱰᱤ ᱫᱚ ᱵᱟᱵᱚᱱ ᱧᱩ ᱦᱚᱪᱚᱣᱟᱭ ᱠᱟᱱᱟ᱾ ᱛᱟᱦᱞᱮ ᱩᱱᱤ ᱟᱭᱳ ᱦᱚᱲ ᱫᱚ ᱡᱚᱠᱷᱚᱱ ᱟᱭᱳᱜ ᱟᱭ, ᱩᱱᱤ ᱦᱟᱺᱰᱤ ᱛᱤᱥ ᱥᱟᱶᱛᱟ ᱛᱟᱞᱟᱨᱮ ᱧᱩᱭᱟᱭ? ᱡᱚᱠᱷᱚᱱᱮ ᱵᱟᱞᱟ ᱥᱟᱠᱟᱭᱟ᱾ ᱟᱪᱪᱷᱟ᱾ ᱡᱚᱠᱷᱚᱱᱮ ᱵᱟᱞᱟ ᱥᱟᱠᱟᱭᱟ, ᱡᱚᱠᱷᱚᱱ ᱵᱟᱞᱟ ᱯᱮᱲᱟ ᱠᱚ ᱫᱩᱲᱩᱵ ᱯᱟᱱᱛᱮᱜᱼᱟ, ᱩᱱ ᱮᱱᱟ ᱩᱱᱤ ᱟᱭᱳ ᱦᱚᱲ ᱫᱚ ᱦᱟᱺᱰᱤ ᱧᱩᱭᱟᱭ᱾ ᱱᱚᱜᱼᱚ ᱱᱚᱣᱟ ᱠᱚ ᱦᱩᱭᱩᱜ ᱠᱟᱱᱟ ᱦᱟᱺᱰᱤ ᱧᱩ ᱨᱮᱱᱟᱜ ᱱᱤᱭᱚᱢ᱾ ᱟᱫᱚ ᱱᱤᱭᱚᱢ ᱵᱟᱵᱚᱱ ᱵᱟᱰᱟᱭ ᱛᱮ, ᱟᱨ ᱵᱚᱱ ᱵᱟᱰᱟᱭ ᱨᱮᱦᱚᱸ ᱵᱟᱵᱚᱱ ᱢᱟᱱᱟᱣ ᱵᱟᱛᱟᱣᱮᱫ ᱛᱮ, ᱟᱵᱚ ᱫᱚᱢᱮ ᱵᱚᱱ ᱵᱩᱞᱩᱜ ᱠᱟᱱᱟ, ᱫᱚᱢᱮ ᱵᱚᱱ ᱠᱷᱟᱹᱯᱟᱹᱨᱤᱜ ᱠᱟᱱᱟ, ᱚᱲᱟᱜ ᱫᱩᱣᱟᱹᱨ ᱨᱟᱹᱯᱩᱫ ᱪᱟᱵᱟᱜ ᱠᱟᱱᱟ, ᱮᱴᱟᱜ ᱠᱚᱫᱚ ᱠᱚ ᱞᱟᱦᱟᱜ ᱠᱟᱱᱟ, ᱟᱵᱚ ᱫᱚᱵᱚᱱ ᱛᱟᱭᱚᱢ ᱥᱮᱫᱚᱜ ᱠᱟᱱᱟ᱾ ᱦᱟᱺᱰᱤ ᱫᱚ ᱵᱟᱹᱲᱤᱡ ᱡᱤᱱᱤᱥ ᱫᱚ ᱵᱟᱝ ᱠᱟᱱᱟ, ᱵᱚᱸᱜᱟ ᱡᱤᱱᱤᱥ ᱠᱟᱱᱟ, ᱛᱚᱵᱮ ᱵᱮᱣᱦᱟᱨ ᱜᱟᱱ ᱦᱩᱭᱩᱜᱼᱟ᱾ ᱵᱷᱚᱨᱚᱛ ᱵᱟᱹᱵᱩ, ᱟᱢ ᱢᱟᱛᱚ ᱥᱤᱞᱫᱟᱹ ᱵᱟᱡᱟᱨ ᱠᱚ ᱦᱟᱢᱮᱥᱟ ᱜᱮᱢ ᱪᱟᱞᱟᱜᱼᱟ᱾ ᱦᱮᱸ᱾ ᱪᱟ ᱠᱚ ᱪᱮᱫ ᱞᱮᱠᱟᱢ ᱧᱩᱭᱟ? ᱜᱮᱞᱟᱥ ᱛᱮᱜᱮ, ᱠᱟᱯ ᱠᱚᱛᱮ᱾ ᱜᱞᱟᱥ ᱢᱟᱱᱮ ᱚᱱᱟ ᱡᱟᱦᱟᱸ ᱥᱴᱤᱞ ᱜᱞᱟᱥ ᱠᱚ? ᱦᱳᱭ, ᱦᱳᱭ, ᱥᱴᱤᱞ ᱜᱞᱟᱥ ᱫᱚ ᱵᱟᱝ, ᱠᱟᱹᱪ ᱨᱮᱱᱟᱜ ᱜᱞᱟᱥ ᱠᱚ᱾ ᱟᱨ ᱛᱤᱱᱟᱹᱜ ᱜᱟᱱ ᱠᱚ ᱮᱢᱚᱜᱼᱟ ᱚᱱᱟ ᱫᱚ? ᱟᱨ ᱱᱮᱛᱟᱨ ᱫᱚ ᱚᱱᱮ ᱟᱨᱦᱚᱸ ᱪᱮᱫ ᱜᱞᱟᱥ ᱠᱚᱠᱚ ᱩᱰᱩᱠ ᱠᱟᱫ ᱫᱚ ᱦᱟᱸᱜ᱾ ᱠᱟᱹᱴᱤᱡ ᱧᱚᱜᱟᱜ? ᱠᱟᱹᱡ ᱧᱚᱜᱟᱜ, ᱦᱳᱭ᱾ ᱢᱟᱱᱮ ᱢᱤᱫ ᱠᱟᱯ ᱜᱮ ᱥᱟᱦᱚᱵᱼᱟ? ᱦᱮᱸ, ᱦᱮᱸ, ᱢᱤᱫ ᱠᱟᱯ ᱜᱟᱱ ᱜᱮ ᱥᱟᱦᱚᱵᱼᱟ᱾ ᱟᱫᱚ ᱚᱱᱟ ᱠᱚᱛᱮ ᱧᱩ ᱵᱟᱲᱟ ᱦᱩᱭ ᱠᱟᱱᱟ᱾ ᱱᱚᱝᱠᱟ ᱠᱤ ᱵᱟᱢ ᱧᱮᱞ ᱟᱠᱟᱫ ᱠᱚᱣᱟ ᱥᱮ ᱟᱢ ᱦᱚᱸ ᱵᱟᱢ ᱧᱩ ᱵᱟᱲᱟ ᱟᱠᱟᱫᱟ ᱡᱮ ᱵᱟᱝᱟ ᱰᱷᱮᱨ ᱧᱚᱜ ᱤᱧ ᱧᱩᱭᱟ? ᱵᱟᱢ ᱧᱮᱞ ᱵᱟᱲᱟ ᱚᱱᱠᱟ ᱟᱠᱟᱫ ᱠᱚᱣᱟ? ᱫᱚ ᱵᱟᱹᱧ ᱧᱮᱞ ᱵᱟᱲᱟ ᱟᱠᱟᱫ ᱠᱚᱣᱟ᱾ ᱛᱟᱦᱚᱞᱮ ᱚᱱᱟ ᱦᱚᱸ ᱢᱤᱫᱴᱟᱝ ᱦᱤᱥᱟᱹᱵ ᱢᱮᱱᱟᱜᱼᱟ᱾ ᱦᱮᱸ, ᱪᱟ ᱨᱮᱱᱟᱜ᱾ ᱪᱟ ᱨᱮᱱᱟᱜ ᱦᱚᱸ᱾ ᱡᱮ ᱢᱤᱫ ᱵᱳᱛᱚᱞ ᱪᱟᱧ ᱠᱤᱨᱤᱧ ᱮᱱᱟ, ᱦᱮᱸ᱾ ᱥᱮ ᱢᱤᱫ ᱵᱟᱹᱴᱤ ᱪᱟᱧ ᱠᱤᱨᱤᱧ ᱮᱱᱟ, ᱚᱱᱠᱟ ᱫᱚ ᱵᱟᱝ ᱦᱩᱭ ᱠᱟᱱᱟ ᱥᱮ? ᱵᱟᱝ, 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 ᱚᱱᱠᱟ ᱫᱚ ᱛᱟᱦᱚᱞᱮ ᱵᱟᱝ ᱦᱩᱭ ᱠᱟᱱᱟ᱾ ᱚᱱᱟ ᱡᱚᱠᱷᱚᱱ ᱱᱤᱭᱚᱢ ᱢᱮᱱᱟᱜᱼᱟ, ᱟᱵᱚᱣᱟᱜ ᱱᱩᱱ ᱢᱟᱨᱟᱝ ᱨᱤᱞᱟᱹᱢᱟᱞᱟ ᱠᱷᱮᱨᱣᱟᱞ ᱥᱟᱱᱛᱟᱲ ᱥᱟᱶᱛᱟ ᱨᱮ, ᱦᱮᱸ᱾ ᱦᱟᱱᱮ ᱡᱩᱜᱽ ᱡᱩᱜᱽ ᱦᱟᱯᱲᱟᱢ ᱠᱚ ᱚᱱᱟ ᱜᱮᱛᱚ ᱠᱚ ᱫᱚᱦᱚ ᱟᱠᱟᱫ ᱵᱚᱱᱟ᱾ ᱡᱮ ᱩᱯᱟᱹᱥ ᱛᱤᱨᱟᱹᱥ ᱠᱟᱛᱮ ᱦᱟᱺᱰᱤ ᱵᱚᱱ ᱫᱚᱦᱚᱭᱟ, ᱟᱨ ᱵᱚᱸᱜᱟ ᱵᱩᱨᱩ ᱦᱤᱞᱳᱜ ᱜᱮ ᱚᱱᱟ ᱥᱟᱨᱡᱚᱢ ᱥᱟᱠᱟᱢ ᱨᱮᱱᱟᱜ ᱯᱷᱩᱲᱩᱜ ᱛᱮᱜᱮ ᱵᱚᱱ ᱧᱩᱭᱟ᱾ ᱧᱩᱭᱟ᱾ ᱦᱳᱭ ᱛᱚ, ᱟᱢ ᱪᱤᱠᱟᱹᱛᱮᱢ ᱵᱩᱞᱩᱜᱼᱟ? ᱵᱟᱢ ᱵᱩᱞᱩᱜᱼᱟ᱾ ᱱᱚᱜᱼᱚ ᱱᱚᱣᱟ ᱠᱟᱛᱷᱟ ᱜᱮ ᱫᱤᱥᱚᱢ ᱦᱚᱲ ᱠᱚ ᱩᱭᱦᱟᱹᱨ ᱫᱚᱦᱚ ᱞᱮᱠᱷᱟᱱ ᱟᱠᱚ ᱱᱟᱯᱟᱭ ᱠᱚ ᱛᱟᱦᱮᱱᱟ᱾ ᱟᱪᱪᱷᱟ᱾ ᱪᱟ ᱧᱩ ᱨᱮᱫᱚᱢ ᱞᱟᱹᱭᱫᱟ, ᱯᱚᱭᱥᱟ ᱢᱮᱱᱟᱜ ᱛᱤᱧ ᱨᱮᱦᱚᱸ ᱡᱮ ᱟᱢᱫᱟ ᱫᱚ ᱵᱟᱹᱧ ᱧᱩᱭᱫᱟ᱾ ᱦᱟᱺᱰᱤ ᱪᱮᱫᱟᱜ ᱟᱢᱫᱟᱢ ᱧᱩᱭᱟ? ᱱᱮᱛᱟᱨ ᱢᱟ ᱵᱟᱹᱴᱤ ᱨᱮᱵᱚᱱ ᱧᱩᱭᱫᱟ᱾ ᱵᱟᱹᱴᱤ ᱨᱮ᱾ ᱚᱱᱟ ᱫᱚ ᱦᱩᱭᱩᱜ ᱠᱟᱱᱟ ᱵᱷᱩᱞ, ᱚᱱᱟ ᱫᱚ ᱦᱩᱭᱩᱜ ᱠᱟᱱᱟ ᱵᱟᱹᱲᱤᱡ᱾ ᱵᱟᱹᱴᱤ ᱨᱮ ᱦᱟᱺᱰᱤ ᱧᱩ ᱵᱟᱝ ᱜᱟᱱᱚᱜᱼᱟ, ᱜᱞᱟᱥ ᱨᱮ ᱦᱟᱺᱰᱤ ᱧᱩ ᱵᱟᱝ ᱜᱟᱱᱚᱜᱼᱟ, ᱫᱤᱱᱟᱹᱢ ᱫᱤᱱ ᱦᱟᱺᱰᱤ ᱧᱩ ᱵᱟᱝ ᱜᱟᱱᱚᱜᱼᱟ, ᱵᱮᱫᱷᱚᱨᱚᱢ ᱦᱟᱺᱰᱤ ᱫᱚᱦᱚ ᱵᱟᱝ ᱜᱟᱱᱚᱜᱼᱟ, ᱠᱤᱨᱤᱧ ᱠᱟᱛᱮ ᱦᱟᱺᱰᱤ ᱧᱩ ᱢᱟᱱᱟ ᱜᱮᱭᱟ᱾ ᱢᱟᱱᱟ ᱜᱮᱭᱟ᱾ ᱥᱟᱶᱛᱟ ᱛᱟᱞᱟᱨᱮ ᱵᱚᱸᱜᱟ ᱵᱩᱨᱩ ᱦᱤᱞᱳᱜ, ᱵᱚᱸᱜᱟ ᱵᱩᱨᱩ ᱢᱩᱪᱟᱹᱫ ᱠᱟᱛᱮ ᱚᱱᱟ ᱫᱷᱚᱨᱚᱢ ᱨᱮᱱᱟᱜ ᱦᱟᱺᱰᱤ, ᱡᱟᱦᱟᱸ ᱟᱭᱳ ᱦᱚᱲ ᱫᱚ ᱩᱯᱟᱹᱥ ᱛᱤᱨᱟᱹᱥ ᱠᱟᱛᱮ ᱱᱟᱣᱟ ᱴᱩᱠᱩᱡ ᱨᱮ ᱟᱫᱣᱟ ᱦᱩᱲᱩ ᱦᱩᱲᱩᱝ ᱠᱟᱛᱮ ᱵᱮᱱᱟᱣ ᱟᱠᱟᱫᱟᱭ, ᱚᱱᱟᱴᱟᱜ ᱦᱟᱺᱰᱤ ᱵᱚᱱ ᱧᱩᱭᱟ᱾